ᱚᱞ ᱡᱚᱠᱷᱟ ᱱᱮᱦᱚᱨ, ᱮᱸᱜᱟᱧ ᱜᱚ ᱟᱹᱯᱩᱧ ᱠᱚ, ᱚᱞ ᱛᱟᱵᱚ ᱫᱮᱵᱚ ᱫᱩᱞᱟᱹᱲ ᱜᱮ᱾ ᱡᱚᱦᱟᱨ ᱥᱟᱱᱟᱢ ᱠᱚ᱾ ᱛᱮᱦᱮᱧ ᱞᱟᱠᱪᱟᱨ ᱥᱮᱨᱮᱧ ᱨᱮᱱᱟᱜ ᱟᱨ ᱢᱤᱫ ᱥᱮᱨᱮᱧ ᱵᱚᱱ ᱧᱮᱞᱟ, ᱚᱱᱟ ᱫᱚ ᱦᱩᱭᱩᱜ ᱠᱟᱱᱟ ᱚᱞ ᱡᱚᱠᱷᱟ ᱱᱮᱦᱚᱨ᱾ ᱱᱚᱣᱟ ᱥᱮᱨᱮᱧ ᱨᱮ ᱡᱚᱛᱚ ᱛᱮ 18 ᱜᱚᱴᱟᱝ ᱠᱷᱚᱫ ᱢᱮᱱᱟᱜᱼᱟ᱾ ᱟᱫᱚ ᱛᱮᱦᱮᱧ ᱫᱚ ᱱᱚᱣᱟ ᱨᱮᱱᱟᱜ ᱟᱨᱮ ᱜᱚᱴᱟᱝ ᱠᱷᱚᱫ ᱜᱮᱵᱚ ᱧᱮᱞᱟ᱾ ᱚᱞ ᱡᱚᱠᱷᱟ ᱱᱮᱦᱚᱨ ᱨᱮᱱᱟᱜ ᱢᱮᱱᱮᱛ ᱫᱚ ᱦᱩᱭᱩᱜ ᱠᱟᱱᱟ ᱡᱮ ᱚᱞ ᱟᱨ ᱵᱟᱝ ᱚᱞ ᱪᱤᱠᱤ ᱟᱵᱚᱣᱟᱜ ᱡᱟᱱᱟᱢ ᱯᱟᱹᱨᱥᱤ ᱥᱮ ᱡᱟᱱᱟᱢ ᱟᱲᱟᱝ ᱨᱮᱱᱟᱜ ᱪᱤᱠᱤ, ᱟᱵᱚᱣᱟᱜ ᱚᱞ, ᱟᱵᱚᱣᱟᱜ ᱯᱟᱹᱨᱥᱤ ᱨᱮᱱᱟᱜ ᱚᱞ, ᱚᱱᱟ ᱫᱚ ᱟᱵᱚ ᱞᱟᱹᱜᱤᱫ ᱥᱮ ᱟᱵᱚᱣᱟᱜ ᱥᱟᱶᱛᱟ ᱞᱟᱹᱜᱤᱫ, ᱟᱵᱚᱣᱟᱜ ᱯᱟᱹᱨᱥᱤ ᱟᱲᱟᱝ ᱞᱟᱹᱜᱤᱫ ᱛᱤᱱᱟᱹᱜ ᱞᱟᱹᱠᱛᱤ ᱟᱱᱟᱜ ᱠᱟᱱᱟ᱾ ᱚᱱᱟ ᱚᱞ ᱟᱯᱱᱟᱨ ᱟᱨ ᱡᱚᱛᱚᱱ ᱫᱚᱦᱚᱭ ᱛᱤᱱᱟᱹᱜ ᱥᱟᱹᱨᱤ ᱟᱱᱟᱜ ᱟᱹᱨᱤ ᱠᱟᱱᱟ, ᱚᱱᱟ ᱠᱟᱛᱷᱟ ᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱟᱵᱚᱨᱤᱱ ᱦᱚᱲ ᱠᱚ ᱱᱚᱣᱟ ᱥᱮᱨᱮᱧ ᱨᱮᱱᱟᱜ ᱜᱟᱞᱟᱝ ᱜᱟᱵᱟᱱ ᱦᱚᱛᱮᱛᱮ ᱩᱱᱠᱩ ᱵᱩᱡᱷᱟᱹᱣ ᱦᱚᱪᱚ ᱠᱚ, ᱟᱹᱭᱠᱟᱹᱣ ᱦᱚᱪᱚ ᱠᱚ ᱨᱮᱱᱟᱜ ᱮ ᱨᱤᱠᱟᱹ ᱟᱠᱟᱫᱼᱟ᱾ ᱚᱱᱟᱛᱮ ᱱᱚᱰᱮ ᱯᱩᱭᱞᱩ ᱨᱮᱵᱚ ᱧᱮᱞᱟ, ᱮᱸᱜᱟᱧ ᱠᱚ ᱟᱹᱯᱩᱧ ᱠᱚ, ᱚᱞ ᱛᱟᱵᱚ ᱫᱮᱵᱚ ᱫᱩᱞᱟᱹᱲ ᱜᱮ᱾ ᱱᱚᱣᱟ ᱫᱚ ᱡᱚᱛᱚ ᱥᱮᱨᱮᱧ ᱨᱮᱱᱟᱜ ᱠᱷᱚᱫ ᱨᱮᱜᱮ ᱛᱚᱸᱜᱮᱜᱼᱟ᱾ ᱱᱚᱣᱟ ᱮᱛᱚᱦᱚᱵ ᱨᱮᱱᱟᱜ ᱫᱚᱦᱲᱟ ᱠᱷᱚᱫ ᱠᱷᱚᱱ ᱜᱮ ᱵᱟᱰᱟᱭᱚᱜ ᱠᱟᱱᱟ, ᱜᱩᱨᱩ ᱜᱚᱢᱠᱮ ᱫᱚ ᱟᱵᱚ ᱥᱟᱶᱛᱟ ᱨᱤᱱ ᱥᱟᱱᱟᱢ ᱦᱚᱲ ᱠᱚᱜᱮ ᱮᱸᱜᱟᱧ ᱠᱚ ᱟᱨ ᱟᱹᱯᱩᱧ ᱠᱚ, ᱢᱮᱱᱮᱛ ᱟᱭᱳ ᱠᱚ ᱟᱨ ᱵᱟᱵᱟ ᱠᱚ ᱞᱮᱠᱟᱛᱮ ᱥᱟᱹᱜᱟᱹᱭ ᱠᱟᱛᱮᱭ ᱨᱚᱲ ᱟᱠᱚ ᱠᱟᱱᱟ᱾ ᱟᱨᱮ ᱢᱮᱛᱟ ᱠᱚ ᱠᱟᱱᱟ, ᱤᱧ ᱨᱤᱱ ᱟᱭᱳ ᱠᱚ ᱵᱟᱵᱟ ᱠᱚ, ᱟᱵᱚᱣᱟᱜ ᱚᱞ ᱫᱚ ᱟᱵᱚ ᱵᱚ ᱫᱩᱞᱟᱹᱲ ᱜᱮᱭᱟ᱾ ᱚᱱᱠᱟᱜᱮ ᱥᱮᱨᱮᱧ ᱨᱮᱱᱟᱜ ᱯᱩᱭᱞᱩ ᱠᱷᱚᱫ ᱵᱚ ᱧᱮᱞᱟ᱾ ᱪᱟᱸᱫᱚ ᱵᱚᱸᱜᱟᱭ ᱛᱷᱩᱢᱟᱫ ᱵᱚᱱᱟ, ᱢᱟᱹᱱᱢᱤ ᱨᱮᱵᱚ ᱡᱟᱱᱟᱢᱮᱱᱟ, ᱢᱟᱹᱱᱢᱤ ᱞᱮᱠᱟ ᱛᱟᱦᱮᱱ ᱵᱚ ᱨᱤᱠᱟᱹᱭᱟ᱾ ᱱᱚᱣᱟ ᱯᱩᱭᱞᱩ ᱠᱷᱚᱫ ᱠᱷᱚᱱ ᱵᱟᱰᱟᱭᱚᱜ ᱠᱟᱱᱟ, ᱜᱩᱨᱩ ᱜᱚᱢᱠᱮ ᱫᱚ ᱱᱚᱣᱟ ᱥᱮᱨᱮᱧ ᱠᱷᱚᱫ ᱦᱚᱛᱮᱛᱮ ᱟᱵᱚᱨᱤᱱ ᱦᱚᱲ ᱠᱚ ᱱᱚᱣᱟ ᱢᱮᱛᱟ ᱟᱠᱚ ᱥᱟᱱᱟᱭᱮ ᱠᱟᱱᱟ ᱡᱮ ᱟᱵᱚ ᱢᱟᱹᱱᱢᱤ ᱠᱚᱫᱚ ᱪᱟᱸᱫᱚ ᱵᱚᱸᱜᱟᱭ ᱛᱷᱩᱢᱟᱫ ᱵᱚᱱᱟ, ᱚᱱᱟᱛᱮ ᱢᱟᱹᱱᱢᱤ ᱨᱮ ᱥᱮ ᱦᱚᱲ ᱨᱮᱵᱚᱱ ᱡᱟᱱᱟᱢ ᱟᱠᱟᱱᱟ᱾ ᱟᱵᱚ ᱡᱩᱫᱤ ᱢᱟᱹᱱᱢᱤ ᱨᱮᱵᱚ ᱡᱟᱱᱟᱢ ᱟᱠᱟᱱᱟ, ᱮᱱᱠᱷᱟᱱ ᱢᱟᱹᱱᱢᱤ ᱞᱮᱠᱟᱜᱮ ᱛᱟᱦᱮᱱ ᱵᱚ ᱨᱤᱠᱟᱹᱭᱟ᱾ ᱜᱩᱨᱩ ᱜᱚᱢᱠᱮ ᱱᱚᱝᱠᱟ ᱚᱞ ᱨᱮᱱᱟᱜ ᱮᱛᱮᱫ ᱫᱚ ᱟᱹᱰᱤ ᱜᱟᱹᱦᱤᱨᱟ᱾ ᱚᱱᱠᱟᱜᱮ ᱥᱮᱨᱮᱧ ᱨᱮᱱᱟᱜ ᱫᱚᱥᱟᱨ ᱠᱷᱚᱫ ᱵᱚᱱ ᱧᱮᱞᱟ, ᱚᱱᱟ ᱫᱚ ᱦᱩᱭᱩᱜ ᱠᱟᱱᱟ, ᱡᱟᱹᱛᱤ ᱫᱷᱚᱨᱚᱢ ᱵᱚ ᱯᱟᱸᱡᱟᱭᱮᱫ, ᱡᱤᱣᱤ ᱦᱚᱲᱢᱚ ᱵᱚ ᱥᱩᱥᱟᱹᱨᱮᱫ, ᱞᱟᱦᱟᱱᱛᱤ ᱞᱟᱹᱜᱤᱫ ᱵᱚ ᱨᱤᱠᱟᱹᱭᱮᱫ᱾ ᱫᱚᱥᱟᱨ ᱠᱷᱚᱫ ᱨᱮᱱᱟᱜ ᱢᱮᱱᱮᱛ ᱵᱚ ᱧᱮᱞ ᱞᱮᱠᱷᱟᱱ, ᱱᱚᱣᱟ ᱠᱷᱚᱱ ᱵᱟᱰᱟᱭᱚᱜ ᱠᱟᱱᱟ ᱡᱮ ᱟᱵᱚ ᱢᱟᱹᱱᱢᱤ ᱠᱚᱫᱚ ᱱᱚᱣᱟ ᱫᱷᱟᱹᱨᱛᱤ ᱯᱩᱨᱤ ᱨᱮ ᱵᱟᱧᱪᱟᱣ ᱛᱟᱦᱮᱱ ᱞᱟᱹᱜᱤᱫ ᱟᱵᱚᱣᱟᱜ ᱡᱤᱣᱤ ᱦᱚᱲᱢᱚ ᱵᱚ ᱥᱩᱥᱟᱹᱨᱮᱜᱼᱟ᱾ ᱥᱟᱶᱛᱟ ᱛᱟᱞᱟᱨᱮ ᱥᱟᱶᱛᱟᱨᱤ ᱢᱟᱱᱣᱟ ᱞᱮᱠᱟ ᱛᱟᱦᱮᱱ ᱞᱟᱹᱜᱤᱫ ᱟᱵᱚᱣᱟᱜ ᱡᱟᱹᱛᱤ, ᱟᱵᱚᱣᱟᱜ ᱫᱷᱚᱨᱚᱢ ᱵᱚ ᱯᱟᱸᱡᱟᱭᱮᱜᱼᱟ ᱟᱨ ᱞᱟᱦᱟᱱᱛᱤ ᱞᱟᱹᱜᱤᱫ ᱟᱨ ᱵᱟᱝ ᱢᱟᱲᱟᱝ ᱛᱮ ᱞᱟᱦᱟᱜ ᱞᱟᱹᱜᱤᱫ ᱵᱚ ᱨᱤᱠᱟᱹ ᱡᱚᱝ ᱠᱟᱱᱟ᱾ ᱚᱱᱠᱟᱜᱮ ᱛᱮᱥᱟᱨ ᱠᱷᱚᱫ ᱨᱮ ᱚᱞ ᱟᱠᱟᱱᱟ, ᱡᱟᱹᱛᱤ ᱫᱷᱚᱨᱚᱢ ᱞᱟᱹᱜᱤᱫ ᱛᱮᱫᱚ, ᱡᱤᱣᱤ ᱦᱚᱲᱢᱚ ᱞᱟᱹᱜᱤᱫ ᱛᱮᱫᱚ ᱜᱮᱭᱟᱱ ᱟᱨᱡᱟᱣ ᱟᱹᱰᱤ ᱜᱮ ᱞᱟᱹᱠᱛᱤ᱾ ᱢᱮᱱᱮᱛ, ᱥᱟᱶᱛᱟ ᱨᱮ ᱥᱟᱶᱛᱟᱨᱤ ᱢᱟᱱᱣᱟ ᱞᱮᱠᱟ ᱵᱟᱧᱪᱟᱣ ᱛᱟᱦᱮᱱ ᱞᱟᱹᱜᱤᱫ ᱛᱮᱫᱚ ᱡᱤᱣᱤ ᱦᱚᱲᱢᱚ ᱡᱚᱜᱟᱣ ᱡᱚᱛᱚᱱ ᱨᱮᱱᱟᱜ ᱜᱮᱭᱟᱱ ᱟᱨᱡᱟᱣ ᱟᱹᱰᱤ ᱜᱮ ᱞᱟᱹᱠᱛᱤ᱾ ᱱᱚᱣᱟ ᱠᱚ ᱞᱟᱹᱜᱤᱫ ᱛᱮ ᱡᱩᱫᱤ ᱟᱵᱚ ᱜᱮᱭᱟᱱ ᱵᱟᱵᱚ ᱟᱨᱡᱟᱣ ᱡᱚᱝᱟ, ᱮᱱᱠᱷᱟᱱ ᱵᱤᱱ ᱜᱮᱭᱟᱱ ᱟᱨᱡᱟᱣ ᱛᱮᱫᱚ ᱡᱟᱹᱛᱤ ᱫᱷᱚᱨᱚᱢ ᱵᱟᱧᱪᱟᱣ ᱥᱮ ᱫᱚᱲᱦᱚ ᱫᱚᱦᱚᱭ ᱨᱮᱱᱟᱜ ᱦᱚᱨ ᱦᱚᱸ ᱟᱨ ᱡᱤᱣᱤ ᱦᱚᱲᱢᱚ ᱥᱩᱥᱟᱹᱨ ᱫᱚᱦᱚᱭ ᱨᱮᱱᱟᱜ ᱦᱚᱨᱟ ᱦᱚᱸ ᱞᱟᱹᱠᱛᱤ ᱞᱮᱠᱟ ᱵᱟᱵᱚ ᱴᱷᱤᱠᱟᱹ ᱡᱚᱝᱟ ᱥᱮ ᱵᱟᱵᱚ ᱜᱟᱱ ᱡᱚᱝᱟ᱾ ᱚᱱᱟ ᱛᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱱᱚᱣᱟᱭ ᱢᱮᱱᱮᱜᱼᱟ ᱡᱮ ᱡᱟᱹᱛᱤ ᱫᱷᱚᱨᱚᱢ ᱞᱟᱹᱜᱤᱫ ᱛᱮᱫᱚ, ᱡᱤᱣᱤ ᱦᱚᱲᱢᱚ ᱞᱟᱹᱜᱤᱫ ᱛᱮᱫᱚ ᱜᱮᱭᱟᱱ ᱟᱨᱡᱟᱣ ᱟᱹᱰᱤ ᱜᱮ ᱞᱟᱹᱠᱛᱤ᱾ ᱚᱱᱠᱟᱜᱮ ᱯᱩᱱᱟᱜ ᱠᱷᱚᱫᱟᱜ ᱵᱚ ᱧᱮᱞᱟ, ᱟᱵᱚᱣᱟᱜ ᱡᱟᱱᱟᱢ ᱨᱚᱲ ᱛᱮ ᱜᱮᱭᱟᱱ ᱰᱟᱦᱟᱨ ᱵᱚ ᱯᱟᱸᱡᱟᱭᱟ ᱟᱨ ᱦᱚᱲ ᱠᱚ ᱞᱮᱠᱟ ᱵᱚ ᱛᱟᱦᱮᱱᱟ᱾ ᱱᱚᱣᱟ ᱠᱷᱚᱱ ᱵᱟᱰᱟᱭᱚᱜ ᱠᱟᱱᱟ, ᱜᱩᱨᱩ ᱜᱚᱢᱠᱮ ᱫᱚ ᱱᱚᱣᱟᱭ ᱢᱮᱱᱮᱜᱼᱟ ᱡᱮ ᱜᱮᱭᱟᱱ ᱰᱟᱦᱟᱨ ᱢᱟ ᱟᱹᱰᱤᱜᱟᱱ ᱢᱮᱱᱟᱜᱼᱟ᱾ ᱥᱟᱱᱟᱢ ᱦᱚᱲ ᱜᱮ ᱥᱮ ᱥᱟᱱᱟᱢ ᱡᱟᱹᱛᱤ ᱨᱤᱱ ᱦᱚᱲ ᱜᱮ ᱟᱠᱚ ᱟᱠᱚᱣᱟᱜ ᱡᱟᱱᱟᱢ ᱨᱚᱲ ᱛᱮ ᱜᱮᱭᱟᱱ ᱰᱟᱦᱟᱨ ᱠᱚ ᱯᱟᱸᱡᱟᱭᱮᱜᱼᱟ᱾ ᱱᱚᱣᱟ ᱫᱚ ᱞᱟᱠᱪᱟᱨ ᱥᱮᱨᱮᱧ ᱟᱡ ᱮ ᱚᱞ ᱠᱮᱫ ᱵᱮᱲᱟ ᱨᱮᱱᱟᱜ ᱠᱟᱛᱷᱟ ᱠᱟᱱᱟ᱾ ᱤᱠᱷᱟᱹᱱ ᱱᱤᱛᱚᱜ ᱫᱷᱟᱹᱵᱤᱡ ᱦᱚᱸᱛᱚ ᱟᱵᱚ ᱢᱟ ᱟᱵᱚᱣᱟᱜ ᱡᱟᱱᱟᱢ ᱨᱚᱲ ᱛᱮ ᱜᱮᱭᱟᱱ ᱰᱟᱦᱟᱨ ᱯᱟᱸᱡᱟᱭ ᱨᱮᱱᱟᱜ ᱦᱚᱨ ᱫᱚ ᱩᱱᱟᱹᱜ ᱵᱟᱝ ᱫᱚᱲᱦᱚ ᱟᱠᱟᱱ ᱛᱟᱵᱚᱱᱟ᱾ ᱱᱤᱛᱚᱜ ᱫᱷᱟᱹᱵᱤᱡ ᱦᱚᱸ ᱮᱴᱟᱜ ᱠᱚᱣᱟᱜ ᱡᱟᱱᱟᱢ ᱨᱚᱲ ᱛᱮᱜᱮ ᱜᱮᱭᱟᱱ ᱰᱟᱦᱟᱨ ᱫᱚᱵᱚ ᱯᱟᱸᱡᱟᱭᱮᱜᱼᱟ᱾ ᱚᱱᱟᱛᱮ ᱜᱩᱨᱩ ᱜᱚᱢᱠᱮ ᱢᱮᱱᱮᱜᱼᱟ, ᱟᱵᱚᱣᱟᱜ ᱡᱟᱱᱟᱢ ᱨᱚᱲ ᱛᱮ ᱜᱮᱭᱟᱱ ᱰᱟᱦᱟᱨ ᱯᱟᱸᱡᱟ ᱠᱟᱛᱮ ᱟᱨ ᱦᱚᱲ ᱠᱚ ᱞᱮᱠᱟ ᱥᱮ ᱮᱴᱟᱜ ᱦᱚᱲ ᱠᱚ ᱞᱮᱠᱟ ᱟᱵᱚ ᱦᱚᱸᱵᱚ ᱛᱟᱦᱮᱱᱟ᱾ ᱡᱟᱦᱟᱸ ᱠᱷᱟᱹᱛᱤᱨ ᱱᱚᱣᱟ ᱢᱮᱢᱮᱱ ᱥᱟᱱᱟᱭᱮ ᱠᱟᱱᱟ, ᱮᱸᱜᱟᱹᱧ ᱠᱚ ᱟᱹᱯᱩᱧ ᱠᱚ, ᱚᱞ ᱛᱟᱵᱚ ᱫᱮᱵᱚ ᱫᱩᱞᱟᱹᱲ ᱜᱮ᱾ ᱱᱤᱛᱚᱜ ᱢᱚᱬᱮ ᱟᱱᱟᱜ ᱠᱷᱚᱫ ᱵᱚ ᱧᱮᱞᱟ᱾ ᱡᱟᱹᱛᱤ ᱫᱷᱚᱨᱚᱢ ᱨᱮᱱᱟᱜ ᱫᱟᱲᱮ, ᱡᱤᱣᱤ ᱦᱚᱲᱢᱚ ᱨᱮᱱᱟᱜ ᱫᱟᱲᱮ ᱚᱞ ᱪᱮᱛᱟᱱ ᱛᱮᱜᱮ ᱛᱟᱲᱟᱢᱮᱫ᱾ ᱢᱮᱱᱮᱛ ᱫᱚ ᱦᱩᱭᱩᱜ ᱠᱟᱱᱟ, ᱡᱟᱹᱛᱤ ᱨᱮᱱᱟᱜ ᱫᱟᱲᱮ, ᱫᱷᱚᱨᱚᱢ ᱨᱮᱱᱟᱜ ᱫᱟᱲᱮ ᱟᱨ ᱢᱟᱹᱱᱢᱤᱭᱟᱜ ᱡᱤᱣᱤ ᱦᱚᱲᱢᱚ ᱨᱮᱱᱟᱜ ᱫᱟᱲᱮ ᱦᱚᱸ ᱚᱞ ᱪᱮᱛᱟᱱ ᱛᱮᱜᱮ ᱛᱟᱲᱟᱢᱮᱜᱼᱟ᱾ ᱡᱟᱦᱟᱸ ᱡᱟᱹᱛᱤ ᱨᱮᱱᱟᱜ ᱚᱞ ᱵᱟᱹᱱᱩᱜ ᱟᱱᱟ, ᱚᱱᱟ ᱡᱟᱹᱛᱤ ᱫᱷᱚᱨᱚᱢ ᱨᱮᱱᱟᱜ ᱫᱟᱲᱮ ᱥᱮ ᱚᱱᱟ ᱡᱟᱹᱛᱤ ᱫᱷᱚᱨᱚᱢ ᱞᱟᱹᱜᱤᱫ ᱮ ᱵᱟᱧᱪᱟᱜ ᱠᱟᱱ ᱦᱚᱲᱟᱜ ᱡᱤᱣᱤ ᱦᱚᱲᱢᱚ ᱨᱮᱱᱟᱜ ᱫᱟᱲᱮ ᱦᱚᱸ ᱵᱟᱹᱱᱩᱜ ᱟᱱ ᱞᱮᱠᱟᱜᱮ᱾ ᱮᱴᱟᱜ ᱦᱚᱲᱟᱜ ᱚᱞ ᱛᱮ ᱟᱡᱟᱜ ᱯᱟᱹᱨᱥᱤ ᱥᱮ ᱩᱱᱠᱩᱣᱟᱜ ᱯᱟᱹᱨᱥᱤ ᱚᱞ ᱠᱟᱛᱮ ᱩᱱᱤ ᱫᱚ ᱟᱡ ᱛᱮᱜᱮ ᱩᱱᱠᱩ ᱴᱷᱮᱱᱮ ᱥᱮᱵᱮᱫ ᱡᱤᱣᱤ ᱟᱠᱟᱱᱟ᱾ ᱚᱱᱟᱛᱮ ᱟᱯᱚᱱᱟᱜ ᱡᱟᱹᱛᱤ ᱫᱷᱚᱨᱚᱢ ᱨᱮᱱᱟᱜ ᱫᱟᱲᱮ ᱫᱚᱲᱦᱚᱭ ᱞᱟᱹᱜᱤᱫ ᱛᱮᱫᱚ ᱟᱯᱚᱱᱟᱜ ᱚᱞ ᱛᱮᱜᱮ ᱚᱞ ᱦᱩᱭᱩᱜᱼᱟ᱾ ᱪᱮᱫᱟᱜ ᱥᱮ ᱥᱟᱱᱟᱢᱟᱜ ᱨᱮᱱᱟᱜ ᱫᱟᱲᱮ ᱚᱞ ᱪᱮᱛᱟᱱ ᱛᱮᱜᱮ ᱛᱟᱲᱟᱢ ᱟᱠᱟᱜᱼᱟ᱾ ᱡᱟᱦᱟᱸ ᱠᱷᱟᱹᱛᱤᱨ ᱜᱩᱨᱩ ᱜᱚᱢᱠᱮ ᱦᱚᱲ ᱠᱚ ᱩᱭᱦᱟᱹᱨ ᱟᱠᱚ ᱥᱟᱱᱟᱭᱮ ᱠᱟᱱᱟ, ᱮᱸᱜᱟᱧ ᱠᱚ ᱟᱹᱯᱩᱧ ᱠᱚ ᱚᱞ ᱛᱟᱵᱚ ᱫᱮᱵᱚ ᱫᱩᱞᱟᱹᱲ ᱜᱮ᱾ ᱱᱤᱛᱚᱜ ᱫᱚᱵᱚ ᱧᱮᱞᱟ ᱛᱩᱨᱩᱭ ᱟᱱᱟᱜ ᱠᱷᱚᱫ᱾ ᱚᱠᱟ ᱡᱟᱹᱛᱤ ᱨᱮᱜᱮ ᱟᱡᱟᱜ ᱟᱡ ᱧᱩᱛᱩᱢ ᱚᱞ ᱵᱟᱹᱱᱩᱜ, ᱚᱱᱟ ᱡᱟᱹᱛᱤ ᱫᱚ ᱵᱟᱭ ᱛᱤᱸᱜᱩ ᱠᱮ᱾ ᱱᱚᱣᱟ ᱠᱷᱚᱫ ᱠᱷᱚᱱ ᱟᱹᱰᱤ ᱴᱷᱟᱹᱣᱠᱟᱹ ᱜᱮ ᱵᱟᱰᱟᱭᱚᱜ ᱠᱟᱱᱟ ᱡᱮ ᱡᱟᱦᱟᱸ ᱡᱟᱹᱛᱤ ᱨᱮᱱᱟᱜ ᱜᱮ ᱟᱡᱟᱜ ᱟᱡ ᱧᱩᱛᱩᱢ ᱚᱞ ᱵᱟᱭ ᱛᱟᱦᱮᱱᱟ, ᱚᱱᱟ ᱡᱟᱹᱛᱤ ᱫᱚ ᱵᱟᱭ ᱛᱤᱸᱜᱩ ᱠᱮᱭᱟ᱾ ᱟᱵᱚ ᱡᱚᱛᱚ ᱦᱚᱲ ᱜᱮᱵᱚ ᱵᱟᱰᱟᱭᱟ, ᱥᱟᱱᱛᱟᱲ ᱟᱲᱟᱝ ᱨᱚᱲ ᱫᱚ ᱮᱴᱟᱜ ᱡᱟᱹᱛ ᱨᱮᱱᱟᱜ ᱨᱚᱲ ᱟᱲᱟᱝ ᱠᱷᱚᱱ ᱟᱹᱰᱤ ᱜᱮ ᱵᱷᱮᱜᱟᱨ ᱜᱮᱭᱟ᱾ ᱟᱵᱚᱣᱟᱜ ᱫᱚ ᱨᱚᱲ ᱨᱮ ᱜᱟᱹᱦᱞᱟᱹ ᱟᱲᱟᱝ ᱢᱮᱱᱟᱜ ᱛᱟᱵᱚᱱᱟ, ᱛᱟᱹᱯᱩ ᱟᱲᱟᱝ ᱢᱮᱱᱟᱜ ᱛᱟᱵᱚᱱᱟ, ᱟᱨ ᱱᱚᱣᱟ ᱟᱲᱟᱝ ᱟᱹᱲᱟᱹ ᱠᱚᱫᱚ ᱮᱴᱟᱜ ᱚᱠᱟ ᱞᱤᱯᱤ ᱛᱮᱦᱚᱸ ᱵᱟᱝ ᱚᱞ ᱯᱩᱥᱴᱟᱹᱜᱼᱟ᱾ ᱚᱱᱟᱛᱮ ᱟᱵᱚᱣᱟᱜ ᱨᱚᱲ ᱞᱟᱹᱜᱤᱫ ᱛᱮᱫᱚ ᱟᱵᱚᱣᱟᱜ ᱨᱚᱲ ᱟᱲᱟᱝ ᱚᱞ ᱜᱟᱱᱚᱜ ᱞᱮᱠᱟᱱ ᱪᱤᱠᱤ ᱨᱮᱱᱟᱜ ᱞᱟᱹᱠᱛᱤ ᱛᱟᱦᱮᱸ ᱠᱟᱱᱟ᱾ ᱵᱟᱝ ᱜᱟᱱᱚᱜ ᱮᱴᱟᱜ ᱞᱤᱯᱤ ᱠᱚᱛᱮ ᱚᱞ ᱞᱮᱠᱷᱟᱱ ᱟᱵᱚᱣᱟᱜ ᱱᱤᱨᱲᱟᱹ ᱟᱲᱟᱝ ᱵᱟᱹᱲᱤᱡ ᱪᱟᱵᱟᱜᱼᱟ ᱟᱨ ᱥᱟᱹᱨᱤ ᱨᱚᱲ ᱨᱮᱱᱟᱜ ᱨᱩᱯ ᱟᱫ ᱤᱫᱤᱜᱼᱟ᱾ ᱚᱱᱟᱛᱮ ᱱᱚᱰᱮ ᱜᱩᱨᱩ ᱜᱚᱢᱠᱮ ᱢᱮᱱᱮᱜᱼᱟ, ᱡᱟᱦᱟᱸ ᱡᱟᱹᱛᱤ ᱨᱮᱱᱟᱜ ᱜᱮ ᱟᱡᱟᱜ ᱥᱮ ᱟᱡ ᱧᱩᱛᱩᱢ ᱚᱞ ᱵᱟᱹᱱᱩᱜᱼᱟ, ᱚᱱᱟ ᱡᱟᱹᱛᱤ ᱫᱚ ᱵᱟᱭ ᱛᱤᱸᱜᱩ ᱠᱮᱭᱟ᱾ ᱪᱮᱫᱟᱜ ᱥᱮ ᱱᱚᱣᱟ ᱫᱷᱟᱹᱨᱛᱤ ᱨᱮ ᱱᱚᱣᱟ ᱦᱚᱸᱵᱚ ᱧᱮᱞᱮᱫ ᱜᱮᱭᱟ, ᱡᱟᱦᱟᱸ ᱡᱟᱹᱛᱤ ᱠᱚ ᱨᱮᱭᱟᱜ ᱚᱞ ᱵᱟᱹᱱᱩᱜ ᱟᱱᱟ ᱟᱨ ᱟᱠᱚᱣᱟᱜ ᱚᱞ ᱨᱚᱲ ᱛᱮ ᱟᱠᱚᱣᱟᱜ ᱡᱟᱹᱛᱤ, ᱫᱷᱚᱨᱚᱢ, ᱞᱟᱹᱭ ᱞᱟᱠᱪᱟᱨ, ᱩᱨᱩᱢ ᱩᱯᱨᱩᱢ ᱵᱟᱝ ᱚᱞ ᱛᱚᱞ ᱫᱚᱦᱚᱜ ᱠᱟᱱᱟ, ᱚᱱᱟ ᱡᱟᱹᱛᱤ ᱫᱚ ᱛᱤᱱᱟᱹᱜ ᱛᱤᱱᱟᱹᱜ ᱢᱟᱞᱚᱴ ᱪᱟᱵᱟ ᱤᱫᱤᱭᱟᱠᱟᱱᱟ ᱟᱨ ᱢᱟᱞᱚᱴᱚᱜ ᱦᱚᱨ ᱨᱮᱦᱚᱸ ᱱᱤᱛᱚᱜ ᱟᱹᱰᱤᱜᱟᱱ ᱡᱟᱹᱛᱤ ᱜᱮ ᱢᱮᱱᱟᱜᱼᱟ᱾ ᱱᱚᱣᱟ ᱠᱷᱚᱫ ᱨᱮᱱᱟᱜ ᱢᱮᱱᱮᱛ ᱫᱚ ᱱᱚᱝᱠᱟ ᱜᱟᱹᱦᱤᱨ ᱛᱮ ᱧᱮᱞ ᱞᱮᱠᱷᱟᱱ ᱟᱹᱰᱤᱜᱟᱱ ᱢᱮᱱᱮᱛ ᱧᱮᱞ ᱧᱟᱢᱚᱜᱼᱟ, ᱡᱟᱦᱟᱸ ᱫᱚ ᱢᱤᱫ ᱡᱟᱹᱛᱤ ᱞᱟᱹᱜᱤᱫ ᱫᱚ ᱵᱟᱝ ᱠᱟᱱᱟ᱾ ᱱᱚᱣᱟ ᱠᱷᱚᱫ ᱠᱚᱫᱚ ᱡᱚᱛᱚ ᱡᱟᱹᱛᱤ ᱞᱟᱹᱜᱤᱫ ᱜᱮ ᱠᱟᱹᱢᱤᱭᱟ᱾ ᱱᱚᱣᱟ ᱠᱚᱫᱚ ᱤᱭᱩᱱᱤᱵᱷᱟᱨᱥᱟᱞ ᱠᱟᱱᱟ᱾ ᱚᱱᱟᱛᱮᱭ ᱢᱮᱱᱟ, ᱮᱸᱜᱟᱧ ᱠᱚ ᱟᱹᱯᱩᱧ ᱠᱚ, ᱚᱞ ᱛᱟᱵᱚ ᱫᱮᱵᱚ ᱫᱩᱞᱟᱹᱲ ᱜᱮ᱾ ᱱᱤᱛᱚᱜ ᱫᱚ ᱮᱭᱟᱭ ᱟᱱᱟᱜ ᱠᱷᱚᱫ ᱵᱚᱱ ᱧᱮᱞᱟ᱾ ᱚᱞ ᱛᱟᱵᱚ ᱵᱟᱹᱱᱩᱜ ᱞᱮᱠᱟ ᱟᱵᱚ ᱱᱤᱛᱚᱜ ᱢᱮᱱᱟᱜ ᱵᱚᱱ, ᱚᱱᱟᱛᱮ ᱦᱚᱲ ᱞᱮᱠᱟ ᱵᱟᱵᱚ ᱧᱮᱞᱚᱜ᱾ ᱮᱸᱜᱟᱧ ᱜᱚ ᱟᱹᱯᱩᱧ ᱠᱚ, ᱚᱞ ᱛᱟᱵᱚ ᱫᱮᱵᱚ ᱫᱩᱞᱟᱹᱲ ᱜᱮ᱾ ᱱᱚᱣᱟ ᱠᱷᱚᱫ ᱦᱚᱛᱮᱛᱮ ᱜᱩᱨᱩ ᱜᱚᱢᱠᱮ ᱟᱵᱚᱨᱤᱱ ᱦᱚᱲ ᱠᱚ ᱱᱚᱣᱟᱭ ᱢᱮᱛᱟ ᱠᱚ ᱠᱟᱱᱟ, ᱟᱵᱚᱣᱟᱜ ᱚᱞ ᱛᱟᱦᱮᱱ ᱛᱩᱞᱩᱡ ᱦᱚᱸ ᱟᱵᱚ ᱫᱚ ᱱᱤᱛᱚᱜ ᱫᱷᱟᱹᱵᱤᱡ ᱚᱞ ᱵᱟᱹᱱᱩᱜ ᱛᱟᱵᱚ ᱞᱮᱠᱟᱜᱮ ᱢᱮᱱᱟᱜ ᱵᱚᱱᱟ, ᱡᱟᱦᱟᱸ ᱠᱷᱟᱹᱛᱤᱨ ᱦᱚᱲ ᱞᱮᱠᱟ ᱵᱟᱵᱚ ᱧᱮᱞᱚᱜ ᱠᱟᱱᱟ᱾ ᱱᱚᱣᱟ ᱫᱚ ᱩᱱ ᱵᱮᱲᱟ ᱨᱮᱱᱟᱜ ᱠᱟᱛᱷᱟ, ᱡᱟᱦᱟᱸ ᱵᱮᱲᱟ ᱨᱮ ᱜᱩᱨᱩ ᱜᱚᱢᱠᱮ ᱚᱞ ᱪᱤᱠᱤ ᱵᱮᱱᱟᱣ ᱠᱟᱛᱮ ᱫᱤᱥᱚᱢ ᱫᱤᱥᱚᱢ ᱫᱟᱬᱟ ᱠᱟᱛᱮ ᱟᱵᱚᱨᱮᱱ ᱦᱚᱲ ᱠᱚ ᱚᱞ ᱤᱫᱤ ᱠᱟᱛᱮ ᱵᱩᱡᱷᱟᱹᱣᱟᱫ ᱠᱚ ᱨᱮᱦᱚᱸ, ᱥᱮᱪᱮᱫ ᱮ ᱪᱟᱞᱟᱫ ᱠᱚ ᱨᱮᱦᱚᱸ, ᱦᱚᱲ ᱵᱟᱝᱜᱮ ᱟᱯᱱᱟᱨ ᱥᱟᱱᱟ ᱞᱮᱫ ᱠᱚᱣᱟ᱾ ᱚᱱᱟᱛᱮ ᱜᱩᱨᱩ ᱜᱚᱢᱠᱮ ᱩᱱᱠᱩᱭ ᱢᱮᱛᱟ ᱠᱚ ᱠᱟᱱ ᱛᱟᱦᱮᱱ, ᱚᱞ ᱛᱟᱦᱮᱱ ᱛᱩᱞᱩᱡ ᱚᱞ ᱛᱟᱵᱚ ᱵᱟᱹᱱᱩᱜ ᱞᱮᱠᱟ ᱱᱤᱛᱚᱜ ᱫᱷᱟᱹᱵᱤᱡ ᱦᱚᱸ ᱟᱵᱚ ᱢᱮᱱᱟᱜ ᱵᱚᱱᱟ᱾ ᱚᱱᱟᱛᱮ ᱦᱚᱲ ᱞᱮᱠᱟ ᱵᱟᱵᱚ ᱧᱮᱞᱚᱜ ᱠᱟᱱᱟ᱾ ᱚᱱᱟᱛᱮ ᱫᱮᱞᱟ ᱦᱚᱲ ᱞᱮᱠᱟ ᱧᱮᱞᱚᱜ ᱥᱟᱱᱟᱭᱮᱫ ᱵᱚ ᱠᱷᱟᱱ, ᱥᱟᱱᱟᱢ ᱮᱸᱜᱟᱧ ᱠᱚ ᱟᱹᱯᱩᱧ ᱠᱚ, ᱟᱵᱚᱣᱟᱜ ᱚᱞ ᱫᱚ ᱟᱵᱚ ᱵᱚ ᱟᱯᱱᱟᱨ ᱜᱮᱭᱟ ᱟᱨ ᱵᱚ ᱫᱩᱞᱟᱹᱲ ᱜᱮᱭᱟ᱾ ᱟᱵᱚᱣᱟᱜ ᱚᱞ ᱛᱮ ᱮᱱᱟᱝ ᱜᱮ ᱟᱵᱚ ᱫᱚ ᱦᱚᱲ ᱞᱮᱠᱟ ᱵᱚ ᱧᱮᱞᱚᱜᱼᱟ᱾ ᱚᱱᱠᱟᱜᱮ ᱱᱤᱛᱚᱜ ᱤᱨᱟᱹᱞ ᱟᱱᱟᱜ ᱠᱷᱚᱫ ᱦᱚᱸᱵᱚ ᱧᱮᱞᱟ᱾ ᱚᱞ ᱛᱟᱵᱚ ᱰᱷᱤᱞᱟᱹᱵ ᱠᱷᱟᱱ ᱟᱵᱚ ᱜᱮᱵᱚ ᱰᱷᱤᱞᱟᱹᱵᱼᱟ, ᱦᱤᱨᱤᱡ ᱯᱟᱹᱥᱤᱨ ᱠᱟᱛᱮ ᱵᱚ ᱟᱫᱚᱜᱼᱟ᱾ ᱮᱸᱜᱟᱧ ᱠᱚ ᱟᱹᱯᱩᱧ ᱠᱚ, ᱚᱞ ᱛᱟᱵᱚ ᱫᱮᱵᱚ ᱫᱩᱞᱟᱹᱲ ᱜᱮ᱾ ᱱᱚᱰᱮ ᱦᱚᱸ ᱜᱩᱨᱩ ᱜᱚᱢᱠᱮ ᱫᱚ ᱱᱚᱣᱟᱭ ᱢᱮᱢᱮᱱ ᱠᱟᱱᱟ, ᱛᱤᱱ ᱡᱚᱦᱚᱜ ᱦᱚᱲ ᱠᱚ ᱚᱞ ᱟᱯᱱᱟᱨ ᱨᱮᱱᱟᱜ ᱞᱟᱹᱠᱛᱤ ᱵᱟᱝ ᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ, ᱩᱱ ᱡᱚᱦᱚᱜ ᱩᱱᱠᱩ ᱠᱚᱭ ᱩᱭᱦᱟᱹᱨ ᱟᱠᱚ ᱠᱟᱱ ᱛᱟᱦᱮᱸᱫ, ᱚᱞ ᱛᱟᱵᱚ ᱡᱩᱫᱤ ᱰᱷᱤᱞᱟᱹᱵᱼᱟ, ᱟᱵᱚ ᱜᱮᱵᱚ ᱰᱷᱤᱞᱟᱹᱵᱼᱟ, ᱟᱨ ᱛᱟᱭᱚᱢ ᱫᱚ ᱪᱮᱫ ᱦᱚᱸ ᱟᱵᱚᱣᱟᱜ ᱚᱞ ᱛᱮ ᱵᱟᱝ ᱚᱞ ᱛᱚᱞ ᱠᱚᱜ ᱠᱷᱟᱹᱛᱤᱨ ᱟᱵᱚ ᱫᱚ ᱦᱤᱨᱤᱡ ᱯᱟᱹᱥᱤᱨ ᱠᱟᱛᱮ ᱵᱚᱱ ᱦᱟᱱᱛᱮ ᱱᱟᱛᱮ ᱪᱟᱵᱟᱜᱼᱟ ᱟᱨ ᱵᱚᱱ ᱟᱫ ᱪᱟᱵᱟᱜᱼᱟ᱾ ᱚᱱᱟᱛᱮ ᱟᱵᱚ ᱡᱩᱫᱤ ᱱᱚᱣᱟ ᱫᱷᱟᱹᱨᱛᱤ ᱯᱩᱨᱤ ᱨᱮ ᱟᱵᱚᱣᱟᱜ ᱩᱯᱨᱩᱢ ᱥᱟᱶᱛᱮ ᱵᱟᱧᱪᱟᱣ ᱛᱟᱦᱮᱱ ᱥᱟᱱᱟᱭᱮᱫ ᱵᱚᱱᱟ, ᱮᱱᱠᱷᱟᱱ ᱚᱞ ᱫᱚ ᱵᱟᱝ ᱰᱷᱤᱞᱟᱹᱣ ᱠᱟᱛᱮ ᱫᱮᱞᱟ ᱵᱚ ᱫᱩᱞᱟᱹᱲᱟ᱾ ᱚᱱᱠᱟᱜᱮ ᱟᱨᱮ ᱟᱱᱟᱜ ᱠᱷᱚᱫ ᱟᱨ ᱛᱮᱦᱮᱧᱟᱜ ᱱᱚᱣᱟ ᱵᱷᱤᱰᱤᱭᱳ ᱨᱮᱱᱟᱜ ᱢᱩᱪᱟᱹᱫ ᱠᱷᱚᱫ ᱵᱚ ᱧᱮᱞᱟ᱾ ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱦᱚᱨᱛᱮᱭ ᱚᱨ ᱤᱫᱤ ᱵᱚᱱᱟ᱾ ᱮᱸᱜᱟᱧ ᱠᱚ ᱟᱹᱯᱩᱧ ᱠᱚ, ᱚᱞ ᱛᱟᱵᱚ ᱫᱮᱵᱚ ᱫᱩᱞᱟᱹᱲ ᱜᱮ᱾ ᱱᱚᱣᱟ ᱠᱷᱚᱫ ᱠᱷᱚᱱ ᱜᱩᱨᱩ ᱜᱚᱢᱠᱮ ᱦᱚᱲ ᱠᱚ ᱱᱚᱣᱟ ᱵᱩᱡᱷᱟᱹᱣ ᱟᱠᱚ ᱥᱟᱱᱟᱭᱮ ᱠᱟᱱᱟ, ᱚᱞ ᱫᱚ ᱵᱟᱨᱟᱦᱤ ᱠᱟᱱᱟ, ᱚᱱᱟ ᱛᱮᱫᱚ ᱟᱵᱚᱭ ᱛᱚᱞ ᱫᱚᱦᱚ ᱵᱚᱱᱟ ᱟᱨ ᱢᱟᱨᱥᱟᱞ ᱦᱚᱨᱛᱮᱭ ᱚᱨ ᱤᱫᱤ ᱵᱚᱱᱟ᱾ ᱢᱟ ᱱᱟᱦᱟᱜ ᱵᱚ ᱧᱮᱞ ᱢᱟ, ᱡᱟᱦᱟᱸᱭ ᱠᱚᱠᱚ ᱚᱞ ᱯᱟᱲᱦᱟᱜ ᱠᱟᱱᱟ, ᱩᱱᱠᱩ ᱫᱚ ᱯᱩᱭᱞᱩ ᱟᱠᱚ ᱥᱟᱶ ᱠᱚ ᱩᱯᱨᱩᱢᱚᱜ ᱠᱟᱱᱟ, ᱤᱱᱟᱹ ᱛᱟᱭᱚᱢ ᱥᱟᱶᱛᱟ ᱥᱟᱶ ᱯᱚᱱᱚᱛ ᱥᱟᱶ, ᱫᱤᱥᱚᱢ ᱥᱟᱶ ᱟᱨ ᱢᱩᱪᱟᱹᱫ ᱨᱮᱫᱚ ᱟᱵᱚᱣᱟᱜ ᱢᱮᱫ ᱢᱟᱨᱥᱟᱞ ᱠᱟᱛᱮ ᱡᱮᱜᱮᱛ ᱡᱟᱠᱟᱛ ᱨᱮᱱᱟᱜ ᱥᱟᱱᱟᱢᱟᱜ ᱵᱚ ᱵᱟᱰᱟᱭ ᱡᱚᱝ ᱠᱟᱱᱟ ᱟᱨ ᱫᱚᱲᱦᱚ ᱩᱯᱨᱩᱢ ᱛᱟᱵᱚ ᱵᱮᱱᱟᱜ ᱠᱟᱱᱟ᱾ ᱱᱚᱣᱟ ᱠᱚᱫᱚ ᱥᱩᱢᱩᱝ ᱚᱞ ᱠᱷᱟᱹᱛᱤᱨ ᱜᱮ᱾ ᱡᱟᱦᱟᱸᱭ ᱠᱚ ᱱᱤᱛᱚᱜ ᱫᱷᱟᱹᱵᱤᱡ ᱦᱚᱸ ᱚᱞ ᱠᱚ ᱵᱟᱝ ᱠᱚ ᱟᱯᱱᱟᱨ ᱫᱟᱲᱮᱭᱟᱠᱟᱣᱟᱫᱼᱟ, ᱩᱱᱠᱩᱣᱟᱜ ᱢᱮᱫ ᱨᱮᱫᱚ ᱤᱱᱟᱹᱜ ᱜᱮ ᱢᱟᱨᱥᱟᱞ ᱢᱮᱱᱟᱜᱼᱟ, ᱡᱟᱦᱟᱸᱛᱮ ᱟᱠᱚ ᱛᱟᱦᱮᱱ ᱴᱷᱟᱶ ᱜᱮᱠᱚ ᱧᱮᱞ ᱧᱟᱢ ᱫᱟᱲᱮᱭᱟᱜ ᱠᱟᱱᱟ᱾ ᱚᱞ ᱨᱮᱱᱟᱜ ᱵᱟᱨᱟᱦᱤ ᱛᱮ ᱩᱱᱠᱩ ᱫᱚ ᱵᱟᱝ ᱠᱚ ᱛᱚᱞ ᱟᱠᱟᱱ ᱠᱷᱟᱹᱛᱤᱨ, ᱟᱹᱠᱤᱞ ᱟᱦᱞᱟ ᱛᱮ ᱟᱠᱚᱣᱟᱜ ᱢᱮᱫ ᱫᱚ ᱵᱟᱝ ᱢᱟᱨᱥᱟᱞ ᱟᱠᱟᱱ ᱠᱷᱟᱹᱛᱤᱨ, ᱟᱠᱚ ᱢᱮᱱᱟᱜ ᱠᱚ ᱴᱚᱴᱷᱟ ᱫᱷᱟᱹᱵᱤᱡ ᱜᱮ ᱟᱠᱚ ᱫᱚᱠᱚ ᱧᱮᱞ ᱧᱟᱢ ᱫᱟᱲᱮᱭᱟᱜ ᱠᱟᱱᱟ᱾ ᱚᱱᱟ ᱠᱷᱚᱱ ᱵᱟᱹᱲᱛᱤ ᱫᱚ ᱩᱱᱠᱩ ᱫᱚ ᱵᱟᱝ ᱠᱚ ᱴᱷᱤᱠᱟᱹ ᱡᱚᱝ ᱠᱟᱱᱟ᱾ ᱟᱠᱚ ᱫᱚᱠᱚ ᱢᱮᱱᱟ, ᱫᱩᱱᱤᱭᱟᱹ ᱫᱚ ᱱᱤᱝᱠᱟᱹᱱ ᱜᱮᱭᱟ᱾ ᱚᱱᱟᱛᱮ ᱜᱩᱨᱩ ᱜᱚᱢᱠᱮᱭ ᱢᱮᱱᱮᱜᱼᱟ, ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱮᱱᱮᱛ ᱚᱞ ᱜᱮ ᱡᱩᱢᱤᱫ ᱵᱚᱱᱟ ᱟᱨ ᱢᱟᱨᱥᱟᱞ ᱦᱚᱨᱛᱮᱭ ᱚᱨ ᱤᱫᱤ ᱵᱚᱱᱟ᱾ ᱱᱚᱜᱼᱚᱭ ᱱᱚᱝᱠᱟ ᱛᱮᱦᱮᱧᱟᱜ ᱱᱚᱣᱟ ᱞᱟᱠᱪᱟᱨ ᱥᱮᱨᱮᱧ ᱨᱮᱱᱟᱜ ᱢᱤᱫ ᱥᱮᱨᱮᱧ, ᱡᱟᱦᱟᱸ ᱫᱚ ᱚᱞ ᱡᱚᱠᱷᱟ ᱥᱮᱨᱮᱧ ᱢᱮᱱᱛᱮ ᱢᱮᱱᱟᱜᱼᱟ, ᱚᱱᱟ ᱨᱮᱱᱟᱜ ᱟᱨᱮ ᱜᱚᱴᱟᱝ ᱠᱷᱚᱫ ᱵᱚᱱ ᱧᱮᱞ ᱠᱮᱜᱼᱟ ᱟᱨ ᱚᱱᱟ ᱨᱮᱱᱟᱜ ᱵᱤᱥᱲᱤ ᱪᱷᱤᱢᱵᱤᱲᱤ ᱦᱚᱸ ᱠᱷᱟᱴᱚ ᱢᱟᱪᱷᱟᱛᱮ ᱯᱷᱤᱫᱽᱞᱮ ᱨᱮᱱᱟᱜ ᱵᱚ ᱨᱤᱠᱟᱹ ᱠᱮᱜᱼᱟ᱾ ᱚᱠᱟ ᱠᱚᱨᱮ ᱵᱟᱹᱲᱛᱤ ᱟᱠᱟᱱ, ᱠᱚᱢ ᱟᱠᱟᱱ, ᱵᱟᱝ ᱥᱮᱴᱮᱨ ᱟᱠᱟᱱ, ᱥᱟᱱᱟᱢ ᱠᱚᱛᱮ ᱜᱮᱵᱚ ᱧᱮᱞ ᱥᱟᱸᱜᱮ ᱢᱟ᱾ ᱥᱟᱨᱮᱡ ᱟᱠᱟᱱ ᱟᱨ ᱟᱨᱮ ᱜᱚᱴᱟᱝ ᱠᱷᱚᱫ ᱠᱚᱫᱚ ᱫᱟᱨᱟᱭ ᱜᱟᱞᱚᱪ ᱵᱷᱤᱰᱤᱭᱳ ᱨᱮᱵᱚ ᱧᱮᱞᱟ᱾ ᱢᱟ ᱛᱚᱵᱮ ᱥᱟᱱᱟᱢ ᱠᱚᱜᱮ ᱟᱸᱡᱚᱢ ᱞᱟᱹᱜᱤᱫ ᱛᱮ ᱟᱭᱢᱟ ᱥᱟᱨᱦᱟᱣ ᱟᱨ ᱡᱚᱦᱟᱨ᱾